ᱛᱮᱦᱮᱧ ᱤᱧ ᱫᱤᱥᱚᱢ ᱯᱟᱨᱜᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱥᱟᱱᱟᱢ ᱟᱹᱫᱤᱵᱟᱹᱥᱤ ᱠᱚᱴᱷᱮᱱ ᱥᱤᱵᱤᱞ ᱡᱚᱦᱟᱨ ᱮᱢ ᱠᱟᱛᱮ ᱢᱤᱫ ᱵᱟᱨ ᱠᱟᱛᱷᱟ ᱞᱟᱹᱭ ᱵᱩᱡᱷᱟᱹᱣ ᱤᱧ ᱠᱟᱱᱟ᱾ ᱛᱮᱦᱮᱧ ᱱᱚᱣᱟ ᱵᱷᱟᱨᱚᱛ ᱫᱤᱥᱚᱢ ᱨᱮ ᱵᱟᱝ ᱨᱮᱦᱚᱸ 10 ᱠᱳᱴᱤ ᱜᱟᱱ ᱟᱹᱫᱤᱵᱟᱹᱥᱤ ᱢᱮᱱᱟᱜ ᱵᱚᱣᱟ᱾ ᱢᱮᱱᱠᱷᱟᱱ ᱟᱵᱚᱣᱟᱜ ᱦᱤᱴᱟᱹᱝ ᱡᱷᱟᱲᱟᱝ ᱟᱨ ᱵᱟᱝ ᱢᱤᱫ ᱛᱮ ᱵᱟᱵᱚ ᱠᱟᱹᱢᱤ ᱫᱟᱲᱮᱭᱟᱜ ᱠᱟᱱᱛᱮ ᱯᱟᱞᱮ ᱛᱮᱦᱮᱧ ᱫᱷᱟᱹᱨᱤᱡ ᱱᱚᱣᱟ ᱫᱤᱥᱚᱢ ᱨᱮ ᱟᱵᱚᱣᱟᱜ ᱠᱮᱴᱮᱡ ᱥᱟᱺᱦᱤᱡ ᱠᱟᱹᱢᱤ ᱨᱮᱭᱟᱜ ᱯᱟᱹᱣᱲᱤ ᱵᱟᱝ ᱧᱮᱞ ᱧᱟᱢᱚᱜ ᱠᱟᱱᱟ᱾ ᱛᱚᱵᱮ ᱛᱮᱦᱮᱧ ᱟᱹᱰᱤ ᱨᱟᱹᱥᱠᱟᱹ ᱨᱮᱭᱟᱜ ᱠᱟᱛᱷᱟ ᱡᱮ ᱵᱷᱟᱨᱚᱛ ᱫᱤᱥᱚᱢ ᱨᱮᱱ ᱥᱟᱱᱟᱢ ᱟᱹᱫᱤᱵᱟᱹᱥᱤ ᱠᱚᱜᱮ ᱢᱤᱫ ᱠᱟᱛᱮ ᱢᱤᱫ ᱛᱮ ᱯᱟᱹᱣᱲᱤ ᱜᱤᱰᱤ ᱨᱮᱭᱟᱜ ᱠᱚ ᱨᱤᱠᱟᱹ ᱟᱠᱟᱫᱟ᱾ ᱚᱱᱟ ᱨᱤᱠᱟᱹ ᱫᱚ ᱫᱟᱨᱟᱠᱟᱱ ᱥᱮᱱᱥᱟᱥ ᱨᱮ ᱫᱷᱚᱨᱚᱢ ᱠᱳᱰ ᱞᱟᱹᱜᱤᱫ ᱢᱤᱫᱴᱮᱱ ᱜᱮ ᱫᱷᱚᱨᱚᱢ ᱠᱳᱰ ᱠᱚ ᱟᱸᱜᱚᱪ ᱮᱫᱟ, ᱚᱱᱟ ᱫᱚ ᱟᱹᱫᱤᱵᱟᱹᱥᱤ ᱫᱷᱚᱨᱚᱢ᱾ ᱟᱨ ᱱᱚᱣᱟ ᱟᱸᱜᱚᱪ ᱫᱚ ᱟᱹᱰᱤ ᱨᱟᱹᱥᱠᱟᱹ ᱥᱟᱞᱟᱜ ᱠᱚ ᱥᱟᱹᱜᱩᱱ ᱦᱚᱪᱚᱭ ᱞᱟᱹᱜᱤᱫ ᱠᱚ ᱪᱷᱩᱴᱟᱹᱣ ᱟᱠᱟᱱᱟ᱾ ᱡᱷᱚᱛᱚ ᱜᱮᱵᱚᱱ ᱵᱟᱰᱟᱭᱟ, ᱫᱷᱟᱹᱨᱛᱤ ᱨᱮᱱ ᱥᱟᱱᱟᱢ ᱟᱹᱫᱤᱵᱟᱹᱥᱤ ᱠᱚᱜᱮ ᱯᱨᱚᱠᱨᱤᱛᱤ ᱨᱮᱱ ᱯᱩᱡᱟᱹᱨᱤ ᱠᱟᱱᱟ ᱠᱚ ᱥᱮᱠᱚ ᱵᱚᱸᱜᱟ ᱵᱩᱨᱩᱜ ᱠᱟᱱᱟ᱾ ᱚᱱᱟ ᱯᱨᱚᱠᱨᱤᱛᱤ ᱨᱮᱭᱟᱜ ᱫᱟᱲᱮ ᱜᱮ ᱟᱵᱚ ᱫᱚ ᱟᱵᱚᱭᱤᱡ ᱥᱤᱥᱤᱨᱡᱟᱹᱣ ᱢᱮᱱᱛᱮ ᱵᱚᱸᱜᱟ ᱵᱩᱨᱩ ᱠᱟᱛᱮ ᱟᱹᱫᱤᱵᱟᱹᱥᱤ ᱠᱚ ᱩᱫᱩᱜᱚᱜ ᱠᱟᱱᱟ᱾ ᱚᱱᱟᱛᱮ ᱛᱮᱦᱮᱧ ᱫᱷᱟᱹᱨᱤᱡ ᱫᱷᱟᱹᱨᱛᱤ ᱨᱮᱱ ᱥᱟᱱᱟᱢ ᱦᱚᱲ ᱜᱮ ᱟᱹᱫᱤᱵᱟᱹᱥᱤ ᱫᱚ, ᱫᱷᱟᱹᱨᱛᱤ ᱨᱮᱱ ᱟᱹᱫᱤᱵᱟᱹᱥᱤ ᱠᱚᱜᱮ ᱱᱮᱪᱟᱨ ᱣᱟᱨᱥᱤᱯᱟᱨ ᱠᱟᱱᱟ ᱠᱚ ᱟᱨ ᱠᱚ ᱢᱮᱛᱟ ᱠᱚ ᱠᱟᱱᱟ ᱮᱱᱤᱢᱤᱥᱴ ᱢᱮᱱᱛᱮ᱾ ᱵᱷᱟᱨᱚᱛ ᱨᱮᱱ ᱟᱹᱫᱤᱵᱟᱹᱥᱤ ᱦᱚᱸ ᱤᱱᱟᱹ ᱫᱷᱟᱯ ᱨᱮᱜᱮ ᱵᱚ ᱧᱩᱨᱩᱜ ᱠᱟᱱᱟ᱾ ᱢᱤᱫ ᱜᱮᱭᱟ ᱵᱚ, ᱟᱵᱚ ᱦᱚᱸ ᱮᱱᱤᱢᱤᱥᱴ ᱢᱮᱱᱛᱮ ᱠᱚ ᱞᱮᱠᱷᱟᱭᱮᱫ ᱵᱚᱣᱟ᱾ ᱚᱱᱟᱛᱮ ᱟᱨ ᱥᱮ ᱱᱚᱣᱟ ᱩᱭᱦᱟᱹᱨ ᱠᱟᱛᱮ ᱜᱮ ᱢᱤᱫ ᱜᱮ ᱠᱷᱟᱱ ᱵᱚ ᱦᱩᱰᱤᱧ ᱢᱟᱨᱟᱝ ᱦᱤᱲᱤᱧ ᱠᱟᱛᱮ ᱢᱤᱫᱴᱟᱝ ᱫᱷᱚᱨᱚᱢ ᱠᱳᱰ ᱵᱚ ᱠᱩᱞ ᱮᱫᱟ, ᱚᱱᱟ ᱫᱚ ᱟᱹᱫᱤᱵᱟᱹᱥᱤ ᱫᱷᱚᱨᱚᱢ ᱠᱳᱰ᱾ ᱱᱚᱣᱟ ᱨᱤᱞᱤᱡᱤᱭᱟᱱ ᱠᱚᱞᱚᱢ ᱨᱮ ᱱᱚᱣᱟ ᱠᱳᱰ ᱜᱮ ᱦᱤᱡᱩᱜ ᱢᱟ, ᱵᱷᱟᱨᱚᱛ ᱜᱚᱵᱷᱢᱮᱱᱴ ᱱᱚᱣᱟ ᱵᱚ ᱱᱮᱦᱚᱨᱟᱭ ᱠᱟᱱᱟ᱾ ᱢᱮᱱᱠᱷᱟᱱ ᱱᱤᱭᱟᱹ ᱥᱟᱶᱛᱮ ᱢᱤᱫ ᱠᱟᱛᱷᱟ ᱞᱟᱹᱭ ᱵᱩᱡᱷᱟᱹᱣᱤᱧ ᱠᱟᱱᱟ, ᱱᱚᱣᱟ ᱢᱤᱫᱴᱟᱝ ᱠᱳᱰ ᱵᱚ ᱮᱢᱮᱫ ᱨᱮᱦᱚᱸ, ᱵᱷᱟᱨᱚᱛᱵᱚᱨᱥᱚ ᱨᱮᱱ 10 ᱠᱳᱴᱤ ᱟᱹᱫᱤᱵᱟᱹᱥᱤ ᱠᱚ ᱢᱮᱱᱟᱜ ᱵᱚ ᱨᱮᱦᱚᱸ, ᱩᱱᱠᱩ ᱵᱷᱤᱛᱨᱤ ᱨᱮᱜᱮ ᱯᱨᱟᱭ 500 ᱜᱟᱱ ᱵᱚ ᱜᱩᱴ ᱛᱮᱵᱚ ᱵᱷᱤᱱᱟᱹ ᱟᱠᱟᱱᱟ᱾ ᱟᱫᱚ ᱡᱷᱚᱛᱚ ᱜᱩᱴ ᱜᱮ ᱢᱤᱢᱤᱫᱴᱟᱝ, ᱱᱤᱭᱟᱹ ᱢᱤᱫᱴᱟᱝ ᱫᱷᱚᱨᱚᱢ ᱨᱮᱭᱟᱜ ᱜᱮ ᱡᱷᱚᱛᱚ ᱜᱩᱴ ᱜᱮ ᱢᱤᱢᱤᱫᱴᱟᱝ ᱧᱩᱛᱩᱢ ᱵᱚ ᱥᱟᱵ ᱠᱟᱣᱱᱟ᱾ ᱟᱫᱚ ᱚᱱᱟᱛᱮ ᱥᱟᱱᱟᱢ ᱠᱚᱴᱷᱮᱱ ᱤᱧᱟᱹᱜ ᱱᱮᱦᱚᱨ ᱫᱚ, ᱱᱚᱣᱟ ᱠᱳᱰ, ᱟᱹᱫᱤᱵᱟᱹᱥᱤ ᱠᱳᱰ, ᱥᱮ ᱟᱹᱫᱤᱵᱟᱹᱥᱤ ᱠᱳᱰ ᱚᱠᱟ ᱢᱤᱫ ᱠᱳᱰ ᱛᱮᱯᱮ ᱠᱳᱞᱮᱫ ᱫᱚ ᱜᱚᱵᱷᱢᱮᱱᱴ ᱚᱯᱷ ᱤᱱᱰᱤᱭᱟ ᱴᱷᱮᱱ, ᱟᱹᱫᱤᱵᱟᱹᱥᱤ ᱫᱷᱚᱨᱚᱢ ᱢᱮᱱᱛᱮ, ᱚᱱᱟ ᱫᱚ ᱮᱯᱨᱩᱵᱷᱮᱞ ᱦᱚᱪᱚᱭᱟᱵᱚ ᱟᱨ ᱮᱯᱨᱩᱵᱷ ᱞᱟᱹᱜᱤᱫ ᱜᱮᱵᱚ ᱠᱳᱞ ᱮᱫᱟ᱾ ᱢᱮᱱᱠᱷᱟᱱ ᱚᱱᱟ ᱥᱟᱶᱛᱮ ᱱᱚᱜᱼᱚᱭ ᱡᱮ ᱟᱵᱚᱣᱟᱜ ᱠᱚᱭᱮᱱ ᱱᱮᱢ ᱠᱚ ᱢᱮᱱᱟᱜ ᱫᱚ, ᱟᱹᱰᱤ ᱩᱛᱟᱹᱨ ᱵᱚ ᱧᱩᱛᱩᱢ ᱟᱠᱟᱫ ᱫᱚ, ᱚᱱᱟ ᱧᱩᱛᱩᱢ ᱠᱚᱫᱚ ᱜᱚᱵᱷᱢᱮᱱᱴ ᱚᱯᱷ ᱤᱱᱰᱤᱭᱟ ᱫᱚ ᱵᱟᱭ ᱵᱟᱰᱟᱭᱟ᱾ ᱚᱱᱟᱛᱮ ᱩᱱᱤᱭᱟᱜ ᱞᱩᱛᱩᱨ ᱨᱮ ᱟᱹᱜᱩ ᱞᱟᱹᱜᱤᱫ ᱱᱚᱣᱟ ᱱᱮᱦᱚᱨ ᱥᱟᱶ ᱡᱮ ᱡᱟᱨᱟᱜ ᱱᱚᱣᱟ ᱠᱚᱭᱮᱱ ᱱᱮᱢ ᱚᱠᱟ ᱵᱚ ᱧᱩᱛᱩᱢ ᱟᱠᱟᱫ ᱫᱚ, ᱚᱱᱟ ᱧᱩᱛᱩᱢ ᱦᱚᱸ ᱠᱳᱞ ᱞᱮᱠᱷᱟᱱ ᱟᱠᱚ ᱚᱱᱟ ᱧᱩᱛᱩᱢ ᱫᱚᱠᱚ ᱮᱱᱞᱤᱥᱴ ᱫᱟᱲᱮᱭᱟᱜᱼᱟ, ᱟᱠᱚᱣᱟᱜ ᱠᱷᱟᱛᱟ ᱨᱮ ᱚᱞ ᱫᱚᱦᱚ ᱫᱟᱲᱮᱭᱟᱜᱼᱟ ᱠᱚ᱾ ᱟᱨ ᱟᱵᱚ ᱡᱚᱠᱷᱚᱱ ᱵᱚ ᱟᱵᱚᱱ ᱚᱱᱟ ᱠᱳᱰ ᱨᱮ ᱫᱷᱚᱨᱚᱢ ᱨᱮᱭᱟᱜ ᱧᱩᱛᱩᱢ ᱵᱚ ᱚᱞᱟ, ᱚᱱᱟᱛᱮ ᱩᱱᱠᱩ ᱫᱚ ᱵᱟᱠᱚ ᱦᱤᱫᱤᱡᱚᱜᱼᱟ ᱥᱮ ᱵᱟᱠᱚ ᱟᱹᱱᱟᱹᱨᱤᱜᱼᱟ᱾ ᱱᱚᱣᱟ ᱠᱟᱹᱢᱤ ᱨᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱜᱚ ᱵᱟᱵᱟ ᱛᱟᱠᱚ, ᱵᱚᱭᱦᱟ ᱵᱩᱦᱤᱱ ᱠᱚ, ᱢᱟᱹᱭ ᱵᱟᱹᱵᱩ ᱛᱟᱠᱚ, ᱥᱟᱱᱟᱢ ᱠᱚᱜᱮ ᱟᱹᱰᱤ ᱞᱟᱥᱟᱲᱦᱮᱫ ᱯᱟᱹᱣᱲᱤ ᱠᱚ ᱜᱤᱰᱤ ᱠᱟᱫᱟ᱾ ᱩᱱᱠᱩ ᱫᱚ ᱱᱚᱣᱟ ᱟᱨᱫᱟᱥ ᱵᱷᱟᱨᱚᱛ ᱜᱚᱵᱷᱚᱨᱱᱢᱮᱱᱴ ᱴᱷᱮᱱ 15 ᱰᱤᱥᱮᱢᱵᱚᱨ 2020 ᱨᱮᱜᱮ ᱠᱚ ᱠᱩᱞ ᱥᱟᱹᱛ ᱜᱚᱫ ᱟᱠᱟᱫᱟ᱾ ᱱᱩᱠᱩᱣᱟᱜ ᱱᱚᱣᱟ ᱠᱟᱹᱢᱤ ᱯᱟᱹᱣᱲᱤ ᱜᱤᱰᱤ ᱧᱮᱞ ᱠᱟᱛᱮ ᱚᱱᱟᱛᱮ ᱥᱟᱱᱟᱢ ᱟᱹᱫᱤᱵᱟᱹᱥᱤ ᱠᱚᱴᱷᱮᱱ ᱱᱮᱦᱚᱨ ᱵᱩᱡᱷᱟᱹᱣᱤᱧ ᱠᱟᱱᱟ ᱡᱮ ᱫᱮ ᱫᱮᱞᱟ ᱟᱵᱚ ᱦᱚᱸ ᱥᱟᱱᱟᱢ ᱟᱹᱫᱤᱵᱟᱹᱥᱤ ᱠᱚᱜᱮ ᱵᱷᱟᱨᱚᱛ ᱨᱮᱱ ᱡᱟᱜᱮ ᱢᱮᱱᱟᱜ ᱵᱚ, ᱱᱚᱣᱟ ᱢᱤᱫᱴᱟᱝ ᱠᱳᱰ ᱜᱮ, ᱟᱹᱫᱤᱵᱟᱹᱥᱤ ᱫᱷᱚᱨᱚᱢ ᱠᱳᱰ ᱜᱮ ᱵᱷᱟᱨᱚᱛ ᱜᱚᱵᱷᱚᱨᱱᱢᱮᱱᱴ ᱴᱷᱮᱱ ᱵᱚ ᱠᱩᱞ ᱢᱟ᱾ ᱟᱨ ᱠᱩᱞ ᱠᱟᱛᱮ ᱟᱵᱚ ᱢᱤᱫ ᱛᱮ ᱛᱟᱲᱟᱢ ᱨᱮᱭᱟᱜ ᱯᱟᱹᱣᱲᱤ ᱵᱚ ᱥᱟᱨ ᱠᱟᱜ ᱥᱟᱹᱜᱩᱱ ᱠᱟᱜ ᱢᱟ, ᱱᱚᱣᱟ ᱱᱮᱦᱚᱨ ᱥᱟᱱᱟᱢ ᱠᱚᱴᱷᱮᱱ ᱛᱟᱦᱮᱸᱭᱮᱱ ᱛᱤᱧᱟ᱾ ᱥᱤᱵᱤᱞ ᱡᱚᱦᱟᱨ ᱟᱛᱮ ᱢᱟ ᱥᱟᱱᱟᱢ ᱠᱚᱜᱮ ᱞᱟᱥᱟᱲᱦᱮᱫ ᱡᱚᱦᱟᱨ᱾